ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱠᱩᱠᱞᱤ ᱨᱚᱯᱚᱲ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱠᱩᱠᱞᱤ ᱨᱚᱯᱚᱲ ᱨᱮᱵᱚᱱ ᱜᱟᱯᱟᱞ ᱢᱟᱨᱟᱣᱟ 10 ᱜᱚᱴᱟᱝ ᱠᱩᱠᱞᱤ ᱠᱚ ᱤᱫᱤ ᱠᱟᱛᱮᱫ᱾ ᱯᱳᱭᱞᱳ ᱠᱩᱠᱞᱤ ᱨᱮ ᱢᱮᱱᱟᱜ ᱟᱠᱟᱫᱮᱭᱟ, ᱢᱮᱱᱫᱟ, ᱵᱟᱦᱟ ᱟᱨ ᱢᱟᱜ ᱢᱚᱬᱮ ᱨᱮ, ᱱᱚᱜᱼᱚᱭ ᱵᱟᱦᱟ ᱟᱨ ᱢᱟᱜ ᱢᱚᱬᱮ ᱨᱮ ᱵᱚᱸᱜᱟ ᱵᱩᱨᱩ ᱚᱠᱛᱮ ᱚᱠᱚᱭᱟᱜ ᱠᱷᱚᱸᱰ ᱠᱚᱲᱟ, ᱚᱠᱚᱭᱟᱜ ᱠᱷᱚᱸᱰ ᱢᱟᱲᱟᱝ ᱛᱮ ᱠᱚᱲᱟ ᱦᱚᱯᱚᱱ ᱠᱚ ᱥᱟᱶᱛᱮ ᱛᱤᱨᱞᱟᱹ ᱦᱚᱯᱚᱱ ᱠᱚ ᱥᱮᱱᱚᱜᱼᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱡᱟᱦᱮᱨ ᱮᱨᱟ᱾ ᱛᱟᱦᱞᱮ ᱵᱟᱦᱟ ᱟᱨ ᱢᱟᱜ ᱢᱚᱬᱮ ᱨᱮ ᱵᱚᱸᱜᱟ ᱵᱩᱨᱩ ᱚᱠᱛᱮ ᱡᱟᱦᱮᱨ ᱮᱨᱟᱣᱟᱜ ᱠᱷᱚᱸᱰ ᱢᱟᱲᱟᱝ ᱛᱮ ᱠᱚᱲᱟ ᱦᱚᱯᱚᱱ ᱟᱨ ᱥᱟᱶᱛᱮ ᱛᱤᱨᱞᱟᱹ ᱦᱚᱯᱚᱱ ᱠᱚ ᱥᱮᱱᱚᱜᱼᱟ᱾ 2 ᱱᱚᱢᱵᱚᱨ ᱠᱩᱠᱞᱤ ᱨᱮ ᱢᱮᱱᱟᱜᱼᱟ, ᱥᱮᱸᱫᱽᱨᱟ ᱠᱟᱨᱠᱟ ᱨᱮ, ᱱᱚᱣᱟ ᱥᱮᱸᱫᱽᱨᱟ ᱠᱟᱨᱠᱟ ᱨᱮ ᱚᱠᱚᱭᱟᱜ ᱵᱚᱸᱜᱟ ᱵᱩᱨᱩ ᱠᱷᱚᱸᱰ ᱢᱟᱲᱟᱝ ᱛᱮ ᱮᱠᱷᱮᱱ ᱠᱚᱲᱟ ᱦᱚᱯᱚᱱ ᱠᱚ ᱪᱟᱞᱟᱜᱼᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱢᱟᱨᱟᱝ ᱵᱩᱨᱩ᱾ ᱛᱟᱦᱞᱮ ᱥᱮᱸᱫᱽᱨᱟ ᱠᱟᱨᱠᱟ ᱨᱮ ᱢᱟᱨᱟᱝ ᱵᱩᱨᱩ, ᱢᱟᱨᱟᱝ ᱵᱩᱨᱩ ᱵᱚᱸᱜᱟ ᱠᱷᱚᱸᱰ ᱢᱟᱲᱟᱝ ᱛᱮ ᱮᱠᱷᱮᱱ ᱠᱚᱲᱟ ᱦᱚᱯᱚᱱ ᱠᱚ ᱪᱟᱞᱟᱜᱼᱟ᱾ 3 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱧᱤᱫᱟᱹ ᱜᱤᱛᱤᱡ ᱞᱟᱦᱟ, ᱧᱤᱫᱟᱹ ᱜᱤᱛᱤᱡ ᱞᱟᱦᱟ ᱛᱤ ᱡᱟᱸᱜᱟ ᱨᱮ ᱛᱩᱲᱤ ᱥᱩᱱᱩᱢ ᱛᱤᱥᱚᱜ ᱵᱚᱱ ᱚᱡᱚᱜᱟ? ᱧᱤᱫᱟᱹ ᱜᱤᱛᱤᱡ ᱞᱟᱦᱟ ᱛᱤ ᱡᱟᱸᱜᱟ ᱨᱮ ᱛᱩᱲᱤ ᱥᱩᱱᱩᱢ ᱛᱤᱥᱚᱜ ᱵᱚᱱ ᱚᱡᱚᱜᱟ? ᱛᱮᱞᱟ ᱫᱚ ᱦᱩᱭᱩᱜ ᱠᱟᱱᱟ ᱥᱟᱠᱨᱟᱛ ᱨᱮ᱾ ᱛᱟᱦᱞᱮ ᱧᱤᱫᱟᱹ ᱜᱤᱛᱤᱡ ᱞᱟᱦᱟ ᱛᱤ ᱡᱟᱸᱜᱟ ᱨᱮ ᱛᱩᱲᱤ ᱥᱩᱱᱩᱢ ᱫᱚ ᱥᱟᱠᱨᱟᱛ ᱨᱮᱵᱚᱱ ᱚᱡᱚᱜ ᱮᱫᱟ ᱥᱮ ᱚᱡᱚᱜᱟ᱾ 4 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱚᱸᱜᱟ ᱠᱷᱚᱸᱰ ᱨᱮ ᱠᱟᱹᱯᱤ ᱨᱮᱱᱟᱜ ᱵᱚᱦᱚᱜ ᱫᱚ ᱚᱠᱟ ᱫᱷᱟᱨᱮ ᱠᱚ ᱫᱚᱦᱚᱭᱟ? ᱵᱚᱸᱜᱟ ᱠᱷᱚᱸᱰ ᱨᱮ ᱠᱟᱹᱯᱤ ᱨᱮᱭᱟᱜ ᱵᱚᱦᱚᱜ ᱫᱚ ᱚᱠᱟ ᱫᱷᱟᱨᱮ ᱠᱚ ᱫᱚᱦᱚᱭᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱯᱚᱪᱷᱤᱢ ᱫᱷᱟᱨᱮ, ᱯᱚᱥᱪᱤᱢ ᱥᱮᱫ ᱠᱚ ᱫᱚᱦᱚᱭᱟ᱾ ᱛᱟᱦᱞᱮ ᱵᱚᱸᱜᱟ ᱠᱷᱚᱸᱰ ᱨᱮ ᱠᱟᱹᱯᱤ ᱨᱮᱭᱟᱜ ᱵᱚᱦᱚᱜ ᱫᱚ ᱯᱚᱥᱪᱤᱢ ᱫᱷᱟᱨᱮ ᱠᱚ ᱫᱚᱦᱚᱭᱟ᱾ 5 ᱟᱱᱟᱜ ᱠᱩᱠᱞᱤ ᱨᱮ ᱢᱮᱱᱟᱜᱼᱟ, ᱪᱮᱫ ᱨᱮᱱᱟᱜ ᱫᱤᱱ ᱱᱮᱰᱟ ᱞᱮᱱᱠᱷᱟᱱ ᱥᱤᱢ ᱥᱟᱺᱰᱤ ᱵᱟᱝ ᱠᱚ ᱛᱩᱯᱩᱫ ᱠᱚᱣᱟ? ᱚᱱᱟ ᱛᱮᱞᱟ ᱫᱚ ᱦᱩᱭᱩᱜ ᱠᱟᱱᱟ ᱵᱟᱦᱟ᱾ ᱵᱟᱦᱟ ᱨᱮᱭᱟᱜ ᱫᱤᱱ ᱱᱮᱰᱟ ᱞᱮᱱᱠᱷᱟᱱ ᱫᱚ ᱥᱤᱢ ᱥᱟᱺᱰᱤ ᱵᱟᱝ ᱠᱚ ᱛᱩᱯᱩᱫ ᱠᱚᱣᱟ᱾ 6 ᱱᱚᱢᱵᱚᱨ ᱠᱩᱠᱞᱤ ᱨᱮ ᱢᱮᱱᱟᱜᱼᱟ, ᱡᱟᱦᱮᱨ ᱛᱷᱟᱱ ᱨᱮ ᱦᱟᱹᱛᱤ ᱥᱟᱫᱚᱢ ᱫᱚ ᱚᱠᱟ ᱫᱷᱟᱨᱮ ᱠᱚ ᱫᱚᱦᱚ ᱠᱚᱣᱟ? ᱡᱟᱦᱮᱨ ᱛᱷᱟᱱ ᱨᱮ ᱦᱟᱹᱛᱤ ᱥᱟᱫᱚᱢ ᱫᱚ 6 ᱱᱚᱢᱵᱚᱨ, ᱡᱟᱦᱮᱨ ᱛᱷᱟᱱ ᱨᱮ ᱦᱟᱹᱛᱤ ᱥᱟᱫᱚᱢ ᱫᱚ ᱩᱛᱛᱚᱨ ᱫᱷᱟᱨᱮ ᱠᱚ ᱫᱚᱦᱚ ᱠᱚᱣᱟ᱾ ᱛᱮᱞᱟ, ᱩᱛᱛᱚᱨ᱾ 7 ᱱᱚᱢᱵᱚᱨ ᱠᱩᱠᱞᱤ ᱨᱮ ᱢᱮᱱᱟᱜᱼᱟ, ᱡᱟᱦᱮᱨ ᱵᱚᱸᱜᱟ ᱵᱩᱨᱩ ᱠᱚ ᱨᱩᱢ ᱞᱮᱱᱠᱷᱟᱱ ᱚᱠᱚᱭ ᱵᱚᱸᱜᱟ ᱫᱚ ᱵᱟᱹᱨᱥᱤ ᱦᱟᱯᱟᱭ ᱥᱟᱵᱟ? ᱡᱟᱦᱮᱨ ᱵᱚᱸᱜᱟ ᱵᱩᱨᱩ ᱠᱚ ᱨᱩᱢ ᱞᱮᱱᱠᱷᱟᱱ ᱚᱠᱚᱭ ᱵᱚᱸᱜᱟ ᱫᱚ ᱵᱟᱹᱨᱥᱤ ᱦᱟᱯᱟᱭ ᱥᱟᱵᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱢᱚᱬᱮ ᱠᱚ ᱟᱨ ᱛᱩᱨᱩᱭ ᱠᱚ᱾ ᱛᱮᱞᱟ, ᱡᱟᱦᱮᱨ ᱵᱚᱸᱜᱟ ᱵᱩᱨᱩ ᱠᱚ ᱨᱩᱢ ᱞᱮᱱᱠᱷᱟᱱ ᱢᱚᱬᱮ ᱠᱚ ᱟᱨ ᱛᱩᱨᱩᱭ ᱠᱚ ᱵᱚᱸᱜᱟ ᱫᱚ ᱵᱟᱨᱥᱤ ᱦᱟᱯᱟ ᱠᱚ ᱥᱟᱵᱟ᱾ 8 ᱱᱚᱢᱵᱚᱨ ᱠᱩᱠᱞᱤ ᱨᱮ ᱢᱮᱱᱟᱜᱼᱟ, ᱵᱚᱸᱜᱟ ᱯᱷᱩᱲᱩᱜ ᱨᱮᱭᱟᱜ ᱥᱟᱠᱟᱢ ᱵᱷᱮᱴᱩᱣᱟ ᱫᱚ ᱚᱠᱟ ᱫᱷᱟᱨᱮ ᱛᱟᱦᱮᱱᱟ? ᱵᱚᱸᱜᱟ ᱯᱷᱩᱲᱩᱜ ᱨᱮᱭᱟᱜ ᱥᱟᱠᱟᱢ ᱵᱷᱮᱴᱩᱣᱟ ᱫᱚ ᱚᱠᱟ ᱫᱷᱟᱨᱮ ᱛᱟᱦᱮᱱᱟ? ᱛᱮᱞᱟ ᱫᱚ ᱦᱩᱭᱩᱜ ᱠᱟᱱᱟ ᱯᱩᱨᱩᱵ ᱫᱷᱟᱨᱮ, ᱯᱩᱨᱩᱵ ᱥᱮᱫ᱾ ᱛᱟᱦᱞᱮ ᱵᱚᱸᱜᱟ ᱯᱷᱩᱲᱩᱜ ᱨᱮᱭᱟᱜ ᱥᱟᱠᱟᱢ ᱵᱷᱮᱴᱩᱣᱟ ᱫᱚ ᱯᱩᱨᱩᱵ ᱥᱮᱫ ᱛᱟᱦᱮᱱᱟ᱾ 9 ᱱᱚᱢᱵᱚᱨ ᱨᱮᱱᱟᱜ ᱠᱩᱠᱞᱤ ᱨᱮ ᱢᱮᱱᱟᱜᱼᱟ, ᱥᱤᱭᱳᱜ ᱱᱟᱦᱮᱞ ᱚᱠᱟ ᱞᱮᱠᱟᱛᱮ ᱟᱹᱪᱩᱨᱚᱜ? ᱱᱚᱣᱟ ᱥᱤᱭᱳᱜ ᱱᱟᱦᱮᱞ ᱚᱠᱟ ᱞᱮᱠᱟᱛᱮ ᱟᱹᱪᱩᱨᱚᱜ ᱱᱟᱭᱠᱮ ᱫᱚ ᱪᱮᱫ ᱮ ᱵᱮᱱᱟᱣ ᱮᱫᱟ ᱥᱮ ᱵᱮᱱᱟᱣᱟ? ᱱᱚᱣᱟ ᱛᱮᱞᱟ ᱫᱚ ᱦᱩᱭᱩᱜ ᱠᱟᱱ ᱛᱟᱢᱟ ᱠᱷᱚᱸᱲ᱾ ᱥᱤᱭᱳᱜ ᱱᱟᱦᱮᱞ ᱚᱠᱟ ᱞᱮᱠᱟᱛᱮ ᱟᱹᱪᱩᱨᱚᱜ? ᱱᱚᱣᱟ ᱨᱮᱭᱟᱜ ᱫᱚ ᱱᱟᱭᱠᱮ ᱫᱚ ᱪᱮᱫ ᱮ ᱵᱮᱱᱟᱣᱟ? ᱠᱷᱚᱸᱲ ᱮ ᱵᱮᱱᱟᱣᱟ᱾ 10 ᱱᱚᱢᱵᱚᱨ ᱠᱩᱠᱞᱤ ᱢᱮᱱᱫᱟ, ᱱᱟᱭᱠᱮ ᱫᱚ ᱚᱠᱚᱭ ᱥᱤᱢᱟᱜ ᱦᱚᱴᱚᱜ ᱵᱟᱭ ᱛᱚᱯᱟᱜᱟ? ᱱᱟᱭᱠᱮ ᱫᱚ ᱚᱠᱚᱭ ᱥᱤᱢᱟᱜ ᱦᱚᱴᱚᱜ ᱵᱟᱭ ᱛᱚᱯᱟᱜᱟ? ᱛᱮᱞᱟ ᱫᱚ ᱦᱩᱭᱩᱜ ᱠᱟᱱᱟ ᱦᱮᱲᱟᱜ ᱠᱟᱞᱚᱴᱟᱜ, ᱦᱮᱲᱟᱜ ᱠᱟᱞᱚᱴᱟᱜ᱾ ᱱᱟᱭᱠᱮ ᱫᱚ ᱚᱠᱚᱭ ᱥᱤᱢᱟᱜ ᱦᱚᱴᱚᱜ ᱵᱟᱭ ᱛᱚᱯᱟᱜᱟ? ᱦᱮᱲᱟᱜ ᱠᱟᱞᱚᱴᱟᱜ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱫᱟ᱾ ᱟᱨᱚ ᱵᱚᱱ ᱧᱟᱯᱟᱢᱟ ᱫᱚᱥᱟᱨ ᱟᱨ ᱢᱤᱫᱴᱟᱝ ᱱᱟᱣᱟ ᱵᱷᱤᱰᱤᱭᱳ ᱨᱮ᱾